ᱯᱳᱭᱞᱳ ᱛᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱟᱨ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱠᱚᱜᱮ ᱥᱟᱹᱨᱤ ᱫᱷᱚᱨᱚᱢ ᱥᱟᱹᱨᱤ ᱥᱟᱹᱜᱩᱱ ᱫᱟᱨᱟᱢ ᱮᱢ ᱠᱟᱛᱮᱫ ᱱᱚᱣᱟ ᱧᱤᱫᱟᱹ ᱵᱮᱲᱟ ᱨᱮ ᱢᱟᱱᱚᱛᱟᱱ ᱵᱤᱥᱥᱚ ᱥᱟᱹᱨᱤ ᱫᱷᱚᱨᱚᱢ ᱯᱷᱟᱭᱴᱟᱨ ᱱᱟᱢᱵᱟᱨ 1 ᱢᱟᱱᱚᱛᱟᱱ ᱢᱚᱦᱟᱛᱢᱟ ᱢᱟᱱᱰᱤ ᱤᱫᱤ ᱠᱟᱛᱮ ᱢᱤᱫ ᱵᱟᱨ ᱠᱟᱛᱷᱟ ᱟᱨᱦᱚᱸᱧ ᱞᱟᱹᱭᱫᱟ ᱡᱮ ᱟᱞᱮ ᱱᱚᱣᱟ ᱵᱟᱱᱫᱟᱱ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ, ᱱᱚᱣᱟ ᱫᱚ ᱥᱟᱹᱨᱤ ᱫᱷᱚᱨᱚᱢ ᱦᱚᱸ ᱥᱟᱱᱛᱟᱲᱟᱜ ᱞᱮ ᱧᱮᱞ ᱟᱹᱜᱩ ᱠᱟᱫᱟ ᱟᱨ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱦᱚᱸᱞᱮ ᱧᱮᱞ ᱟᱹᱜᱩ ᱠᱟᱫᱟ᱾ ᱛᱚ ᱟᱵᱚ ᱥᱟᱱᱛᱟᱲ ᱨᱮᱱ ᱜᱮ ᱥᱟᱱᱛᱟᱲ ᱨᱮᱱ ᱵᱟᱹᱭᱨᱤ ᱠᱟᱱᱟ ᱠᱚ᱾ ᱛᱚ ᱚᱱᱛᱚᱨ ᱫᱤᱭᱮ ᱵᱟᱹᱧ ᱥᱟᱯᱳᱨᱴ ᱨᱮᱦᱚᱸ ᱵᱟᱥᱛᱚᱵ ᱨᱮ ᱛᱮᱦᱮᱧ ᱥᱟᱯᱳᱨᱴ ᱛᱤᱧ ᱵᱟᱫᱽᱫᱷᱚᱜ ᱠᱟᱱᱟ ᱥᱮ ᱞᱟᱹᱭ ᱛᱤᱧ ᱵᱟᱫᱽᱫᱷᱚᱜ ᱠᱟᱱᱟ ᱡᱮ ᱱᱚᱜᱼᱚᱭ 2024 ᱥᱟᱞ ᱨᱮᱱᱟᱜ ᱱᱚᱜᱼᱚᱭ ᱡᱟᱦᱟᱸ ᱵᱚᱨᱚ ᱯᱟᱛᱟ ᱡᱟᱦᱟᱸ ᱨᱮ ᱜᱷᱚᱴᱚᱱᱟ ᱵᱚᱱ ᱧᱮᱞ ᱠᱮᱫᱟ, ᱱᱚᱣᱟ ᱫᱚ ᱟᱹᱰᱤ ᱦᱟᱦᱟᱲᱟᱜ ᱜᱮ ᱟᱨ ᱢᱟᱱᱮ ᱢᱚᱱᱮ ᱨᱮ ᱞᱟᱜᱟᱜ ᱞᱮᱠᱟᱱᱟᱜ ᱠᱟᱱ ᱜᱮᱭᱟ᱾ ᱢᱮᱱᱠᱷᱟᱱ ᱥᱟᱱᱛᱟᱲ ᱥᱟᱱᱛᱟᱲ ᱜᱮ ᱪᱮᱫᱟᱜ ᱱᱚᱝᱠᱟᱜ ᱠᱟᱱᱟ ᱵᱚᱱ? ᱱᱚᱣᱟ ᱫᱚ ᱱᱚᱰᱮ ᱠᱷᱚᱱᱤᱧ ᱠᱟᱹᱴᱤᱡ ᱤᱧ ᱚᱨ ᱟᱹᱜᱩᱭᱮᱫᱟ᱾ ᱱᱩᱠᱩ ᱥᱮᱸᱜᱮᱞ ᱥᱮᱱᱟ ᱠᱚ 2011 ᱥᱟᱞ ᱨᱮ ᱟᱞᱮ ᱜᱮ ᱜᱤᱫᱽᱨᱟᱹ ᱯᱤᱫᱽᱨᱟᱹ ᱮᱵᱚᱝ ᱠᱚᱢᱤᱴᱤ ᱨᱮᱱ ᱤᱧ ᱫᱟᱫᱟ ᱠᱚ ᱟᱛᱮᱫ ᱟᱞᱮ ᱩᱱᱫᱚ ᱢᱟᱨᱟᱝ ᱵᱟᱹᱵᱩ ᱵᱚᱸᱜᱟ ᱦᱮᱢᱵᱨᱚᱢ ᱜᱮ ᱛᱟᱦᱮᱸ ᱞᱮᱱᱟ 11 ᱥᱟᱞ, ᱟᱨ ᱟᱹᱞᱤᱧ ᱜᱮ ᱥᱟᱢᱤ ᱥᱛᱨᱤ ᱟᱨ ᱟᱥᱨᱚᱢ ᱨᱮᱱ ᱵᱟᱨ ᱯᱮ ᱦᱚᱲ ᱟᱛᱮᱫ ᱦᱟᱴ ᱦᱟᱴ ᱞᱮ ᱫᱟᱬᱟᱱ ᱠᱟᱱ ᱛᱟᱦᱮᱱᱟ ᱥᱟᱹᱨᱤ ᱫᱷᱚᱨᱚᱢ ᱥᱟᱜᱟᱲ ᱜᱟᱹᱰᱤ ᱟᱛᱮᱫ ᱨᱟᱱ ᱟᱹᱠᱷᱨᱤᱧ᱾ ᱛᱚ ᱮᱠᱷᱚᱱ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱥᱟᱹᱨᱤ ᱫᱷᱚᱨᱚᱢ ᱦᱚᱸᱞᱮ ᱧᱮᱞᱟ ᱥᱟᱱᱛᱟᱲ ᱡᱟᱹᱛᱤᱭᱟᱜ, ᱟᱨ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱠᱚᱵᱤᱨᱟᱡᱽ ᱨᱟᱱ ᱨᱮᱦᱮᱫ ᱠᱚᱦᱚᱸ ᱚᱲᱟᱜ ᱨᱮᱱ ᱥᱮᱵᱟᱥᱨᱚᱢ ᱛᱟᱞᱟ ᱛᱮᱠᱚ ᱟᱹᱠᱷᱨᱤᱧᱟ᱾ ᱟᱫᱚ ᱤᱧ ᱯᱷᱟᱸᱠᱟᱧ ᱛᱟᱦᱮᱸ ᱞᱮᱱᱠᱷᱟᱱ ᱤᱧ ᱦᱚᱸᱧ ᱜᱚᱲᱚ ᱟᱠᱚᱣᱟ ᱨᱤᱥᱟᱨᱪ ᱢᱮᱱ ᱞᱮᱠᱟᱛᱮ᱾ ᱛᱚ ᱱᱩᱠᱩ ᱥᱮᱸᱜᱮᱞ ᱥᱮᱱᱟ ᱱᱚᱝᱠᱟ ᱜᱮ ᱞᱚᱞᱚᱣᱟᱱ ᱞᱚᱞᱚ ᱦᱟᱛᱟᱝ ᱥᱟᱱᱛᱟᱲ ᱠᱟᱱᱟ ᱠᱚ, ᱧᱩᱛᱩᱢ ᱦᱚᱸ ᱛᱟᱠᱚ ᱡᱮᱢᱚᱱ ᱥᱮᱸᱜᱮᱞ ᱥᱮᱱᱟ᱾ ᱛᱚ ᱵᱚᱞᱚᱨᱟᱢᱯᱩᱨ ᱦᱟᱴ ᱨᱮ 2011 ᱥᱟᱞ ᱞᱮ ᱪᱟᱞᱟᱣ ᱞᱮᱱᱟ᱾ ᱛᱚ ᱱᱩᱠᱩ ᱥᱮᱸᱜᱮᱞ ᱥᱮᱱᱟ ᱠᱚ 20-25 ᱡᱚᱱ ᱠᱚᱲᱟ ᱠᱚᱠᱚ ᱦᱮᱡ ᱮᱱᱟ ᱱᱚᱝᱠᱟ ᱜᱮ, ᱚᱱᱟ ᱵᱚᱨᱚ ᱯᱟᱛᱟᱨ ᱞᱮᱠᱟ ᱞᱚᱞᱚ ᱦᱟᱛᱟᱝ ᱚᱵᱚᱥᱛᱷᱟ ᱛᱮ᱾ ᱯᱳᱭᱞᱳ ᱦᱤᱞᱳᱜ ᱵᱟᱹᱧ ᱵᱩᱡᱽ ᱫᱟᱲᱮ ᱠᱟᱫᱟ, ᱵᱟᱞᱮ ᱵᱩᱡᱽ ᱫᱟᱲᱮ ᱠᱟᱫᱟ᱾ ᱦᱮᱸ, ᱱᱚᱰᱮ ᱨᱟᱱ ᱵᱟᱞᱮ ᱟᱹᱠᱷᱨᱤᱧ ᱦᱚᱪᱚᱜᱼᱟ, ᱟᱢ ᱫᱚ ᱱᱚᱣᱟ ᱫᱚ ᱨᱟᱱ ᱵᱮᱵᱽᱥᱟ ᱫᱚ ᱵᱟᱝ ᱠᱟᱱ ᱛᱟᱢᱟ, ᱟᱢ ᱫᱚ ᱱᱚᱣᱟ ᱫᱚ ᱥᱟᱹᱨᱤ ᱫᱷᱚᱨᱚᱢ ᱤᱭᱟᱹ ᱠᱟᱱ ᱛᱟᱢᱟ, ᱥᱟᱹᱨᱤ ᱫᱷᱚᱨᱚᱢ ᱵᱮᱵᱽᱥᱟ᱾ ᱨᱟᱠᱟᱵ ᱠᱷᱟᱱ ᱨᱟᱠᱟᱵ ᱢᱮ, ᱛᱮᱦᱮᱧ ᱞᱮ ᱢᱮᱛᱟᱢ ᱠᱟᱱᱟ, ᱟᱫᱚ ᱟᱞᱚᱢ ᱦᱤᱡᱩᱜᱼᱟ᱾ ᱛᱚ ᱯᱳᱭᱞᱳ ᱫᱤᱱ ᱦᱤᱞᱳᱜ ᱜᱮ ᱟᱞᱮ ᱟᱹᱰᱤ ᱜᱟᱱ ᱚᱸᱰᱮ ᱠᱷᱩᱫᱟᱹᱨ ᱠᱚ ᱯᱮᱨᱮᱡ ᱜᱚᱫ ᱞᱮᱱᱟ ᱠᱚ, ᱛᱚ ᱥᱮᱸᱜᱮᱞ ᱥᱮᱱᱟ ᱠᱚ ᱞᱟᱜᱟ ᱠᱮᱫ ᱞᱮᱭᱟ᱾ ᱟᱨ ᱤᱧ ᱢᱮᱱᱫᱟᱹᱧ ᱱᱚᱣᱟ ᱡᱟᱹᱱᱤᱡ ᱱᱚᱝᱠᱟ ᱜᱮᱠᱚ ᱢᱮᱱ ᱵᱟᱲᱟ ᱠᱮᱫᱟ, ᱱᱚᱣᱟ ᱠᱚ ᱡᱟᱹᱱᱤᱡ ᱵᱟᱠᱚ ᱥᱟᱵᱟ᱾ ᱫᱚᱥᱟᱨ ᱦᱟᱴ ᱟᱵᱟᱨ ᱞᱮ ᱪᱟᱞᱟᱣ ᱞᱮᱱᱟ ᱜᱤᱫᱽᱨᱟᱹ ᱯᱤᱫᱽᱨᱟᱹ᱾ ᱛᱚ ᱪᱟᱞᱟᱣ ᱞᱮᱱᱠᱷᱟᱱ ᱩᱱᱠᱩ ᱥᱮᱸᱜᱮᱞ ᱥᱮᱸᱜᱮᱞ ᱥᱮᱱᱟ ᱞᱚᱞᱚ ᱦᱟᱛᱟᱝ, ᱵᱟᱝᱢᱟ ᱫᱷᱚᱨᱚᱢ ᱧᱩᱛᱩᱢ ᱛᱮ ᱦᱚᱲ ᱠᱚ ᱜᱩᱛᱩ ᱵᱟᱲᱟ ᱠᱚᱣᱟ᱾ ᱛᱚ ᱫᱚᱥᱟᱨ ᱦᱤᱞᱳᱜ ᱮᱱᱮ ᱜᱮᱞᱮ ᱫᱩᱲᱩᱵ ᱵᱟᱲᱟ ᱟᱠᱟᱱᱟ, ᱵᱟᱨᱭᱟ ᱦᱚᱸ ᱵᱟᱞᱮ ᱟᱹᱠᱷᱨᱤᱧ ᱠᱟᱫᱟ᱾ ᱦᱚᱲ ᱠᱚ ᱡᱟᱣᱨᱟ ᱜᱚᱫ ᱟᱠᱟᱱᱟ ᱠᱚ, ᱮᱱᱮ ᱜᱮ ᱠᱷᱩᱵ ᱠᱚ ᱡᱟᱣᱨᱟ ᱜᱚᱫ ᱠᱟᱱ ᱠᱷᱟᱱ ᱩᱱᱠᱩ ᱞᱚᱞᱚ ᱦᱟᱛᱟᱝ ᱥᱮᱸᱜᱮᱞ ᱥᱮᱱᱟ ᱠᱚᱠᱚ ᱦᱮᱡ ᱮᱱᱟ᱾ ᱦᱮᱡ ᱮᱱᱟ ᱠᱚ, ᱟᱞᱮ ᱜᱤᱫᱽᱨᱟᱹ ᱯᱤᱫᱽᱨᱟᱹ ᱰᱟᱝ ᱴᱷᱮᱸᱜᱟ ᱟᱛᱮ ᱠᱚ ᱦᱮᱡ ᱠᱟᱱᱟ ᱠᱚ᱾ ᱦᱮᱸ, ᱱᱤᱛᱚᱜ ᱜᱮ ᱡᱩᱫᱤ ᱱᱚᱸᱰᱮ ᱠᱷᱚᱱ ᱵᱟᱯᱮ ᱨᱟᱠᱟᱵᱟ, ᱛᱟᱦᱚᱞᱮ ᱫᱟᱞ ᱯᱮᱭᱟᱞᱮ᱾ ᱟᱫᱚ ᱟᱞᱮ ᱜᱤᱫᱽᱨᱟᱹ ᱯᱤᱫᱽᱨᱟᱹ ᱨᱟᱱ ᱟᱹᱠᱷᱨᱤᱧ ᱠᱟᱛᱮ ᱟᱞᱮ ᱫᱚ ᱥᱟᱹᱨᱤ ᱫᱷᱚᱨᱚᱢ ᱥᱟᱱᱛᱟᱲ ᱫᱚᱠᱚ ᱞᱟᱜᱟ ᱠᱮᱫ ᱞᱮᱭᱟ᱾ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱠᱚ, ᱚᱱᱟ ᱠᱚᱨᱮᱱ ᱥᱟᱹᱨᱤ ᱫᱷᱚᱨᱚᱢ ᱥᱟᱱᱛᱟᱲ ᱠᱚᱦᱚᱸ ᱪᱟᱦᱟᱵ ᱠᱟᱛᱮ ᱠᱚ ᱛᱟᱦᱮᱸᱭᱮᱱᱟ᱾ ᱟᱨ ᱡᱚᱛᱚ ᱦᱚᱲ ᱜᱮ, ᱦᱟᱴ ᱠᱚᱢᱤᱴᱤ ᱠᱚᱦᱚᱸ, ᱮᱢᱟᱱ ᱠᱚᱦᱚᱸ᱾ ᱢᱮᱱᱠᱷᱟᱱ ᱱᱩᱠᱩ ᱥᱮᱸᱜᱮᱞ ᱥᱮᱱᱟ, ᱞᱚᱞᱚ ᱦᱟᱛᱟᱝ ᱥᱮᱸᱜᱮᱞ ᱥᱮᱱᱟ ᱠᱚ, ᱚᱱᱟ ᱠᱚᱨᱮ ᱢᱩᱥᱞᱟᱹ ᱠᱚ ᱵᱩᱨᱠᱟᱹ, ᱴᱩᱯᱤ ᱠᱚ ᱦᱚᱨᱚᱜ ᱠᱟᱛᱮᱫ ᱰᱟᱹᱝᱨᱤ ᱠᱟᱰᱟ ᱠᱚ ᱵᱮᱵᱽᱥᱟ ᱠᱟᱱᱟ, ᱡᱩᱛᱟᱹ ᱠᱚ ᱵᱮᱵᱽᱥᱟᱭᱮᱫᱟ, ᱯᱷᱚᱞ ᱰᱚᱞ ᱠᱚ ᱵᱮᱵᱽᱥᱟᱭᱮᱫᱟ, ᱟᱹᱰᱤ ᱠᱤᱪᱷᱩ ᱟᱱᱟᱪᱮ ᱠᱟᱱᱟᱪᱮ ᱠᱚ ᱵᱮᱵᱽᱥᱟᱭᱮᱫᱟ᱾ ᱱᱩᱠᱩ ᱫᱚ ᱵᱟᱠᱚ ᱜᱩᱛᱩ ᱵᱟᱲᱟ ᱞᱮᱫ ᱠᱚᱣᱟ᱾ ᱱᱩᱠᱩ ᱞᱚᱞᱚ ᱦᱟᱛᱟᱝ ᱥᱮᱸᱜᱮᱞ ᱥᱮᱱᱟ ᱨᱮᱫᱚ ᱟᱞᱮ ᱜᱮ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱟᱞᱮ ᱜᱮ ᱢᱟᱨᱟᱝ ᱵᱟᱹᱭᱨᱤ ᱞᱮ ᱦᱩᱭ ᱞᱮᱱᱟ᱾ ᱛᱚ ᱵᱚᱭᱦᱟ, ᱡᱮᱢᱚᱱ ᱠᱩᱠᱩᱨ ᱛᱮᱢᱚᱱ ᱢᱩᱜᱩᱨ ᱯᱮ ᱧᱟᱢ ᱠᱮᱜᱼᱟ ᱱᱚᱣᱟ ᱟᱞᱮ ᱱᱚᱣᱟ ᱢᱟᱱᱵᱟᱡᱟᱨ ᱵᱚᱨᱚ ᱯᱟᱛᱟ ᱨᱮ᱾ ᱟᱯᱮ ᱫᱚ ᱦᱚᱲ ᱫᱚ ᱵᱟᱯᱮ ᱧᱮᱞ ᱥᱟᱦᱟᱣ ᱠᱚᱣᱟ ᱟᱨ ᱟᱯᱮ ᱫᱚ ᱠᱚ ᱧᱮᱞ ᱥᱟᱦᱟᱣ ᱯᱮᱭᱟ᱾ ᱛᱟᱦᱞᱮ ᱦᱚᱲᱟᱜ ᱯᱮᱸᱫᱟ ᱨᱮ ᱫᱳᱥᱮᱢ ᱧᱟᱢ ᱯᱟᱸᱡᱟᱭ ᱠᱷᱟᱡ ᱥᱮᱸᱜᱮᱞ ᱥᱮᱱᱟ ᱵᱚᱭᱦᱟ, ᱟᱢ ᱦᱚᱸᱠᱚ ᱯᱟᱸᱡᱟᱭ ᱛᱟᱢᱟ᱾ ᱛᱚ ᱱᱤᱭᱟᱹ ᱤᱧ ᱫᱚ ᱵᱟᱹᱧ ᱪᱤᱠᱟᱹ ᱵᱟᱲᱟ ᱟᱠᱟᱫ ᱯᱮᱭᱟ ᱟᱨ ᱵᱟᱞᱮ ᱪᱤᱠᱟᱹ ᱯᱮᱭᱟ᱾ ᱛᱚᱵᱮ ᱡᱟᱦᱟᱸ ᱥᱟᱹᱨᱤ ᱫᱷᱚᱨᱚᱢ ᱥᱟᱹᱨᱤ ᱠᱷᱚᱵᱚᱨ ᱥᱮ ᱥᱟᱹᱨᱤ ᱫᱷᱚᱨᱚᱢ ᱥᱟᱹᱨᱤ ᱜᱷᱚᱴᱚᱱᱟ ᱠᱚ ᱜᱷᱚᱴᱟᱜ ᱠᱟᱱᱟ, ᱚᱱᱟᱜᱮ᱾ ᱢᱤᱫ ᱫᱤᱱ ᱛᱮᱫᱚ ᱦᱚᱲᱟᱜ ᱫᱚ ᱯᱤᱛ ᱫᱚ ᱵᱟᱝ ᱞᱚᱞᱚᱜᱼᱟ, ᱵᱟᱨ ᱵᱟᱨ ᱟᱜᱷᱟᱛ ᱵᱮᱜᱷᱟᱛ ᱮᱢ ᱮᱢᱟᱭ ᱠᱷᱟᱱ ᱜᱮ ᱦᱚᱲᱟᱜ ᱯᱤᱛ ᱞᱚᱞᱚᱜᱼᱟ᱾ ᱛᱚ ᱵᱚᱭᱦᱟ, ᱟᱞᱮ ᱜᱤᱫᱽᱨᱟᱹ ᱯᱤᱫᱽᱨᱟᱹ ᱨᱟᱱ ᱟᱹᱠᱷᱨᱤᱧ ᱛᱟᱞᱟᱛᱮ, ᱟᱞᱮ ᱥᱟᱹᱨᱤ ᱫᱷᱚᱨᱚᱢ ᱛᱟᱞᱟᱛᱮ, ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱨᱮᱡᱤᱥᱴᱟᱨ ᱥᱚᱝᱥᱛᱷᱟ ᱛᱟᱞᱟᱛᱮ ᱨᱟᱱ ᱟᱹᱠᱷᱨᱤᱧ ᱞᱮ ᱪᱟᱞᱟᱣ ᱞᱮᱱᱠᱷᱟᱱ ᱟᱞᱮ ᱜᱤᱫᱽᱨᱟᱹ ᱯᱤᱫᱽᱨᱟᱹ ᱯᱮ ᱞᱟᱜᱟ ᱠᱮᱫ ᱞᱮᱭᱟ᱾ ᱛᱚ ᱵᱚᱭᱦᱟ, ᱡᱮᱢᱚᱱ ᱠᱩᱠᱩᱨ ᱛᱮᱢᱚᱱ ᱜᱮ ᱢᱩᱜᱩᱨ ᱠᱚ ᱮᱢᱟᱜ ᱯᱮᱭᱟ᱾ ᱵᱤᱥᱥᱚ ᱥᱟᱹᱨᱤ ᱫᱷᱚᱨᱚᱢ ᱯᱷᱟᱭᱴᱟᱨ ᱱᱟᱢᱵᱟᱨ 1 ᱢᱚᱦᱟᱫᱮᱵ ᱢᱟᱱᱰᱤᱭᱟᱜ, ᱢᱟᱱᱮ ᱪᱮᱫ ᱤᱧ ᱢᱮᱱᱟ, ᱱᱩᱭ ᱱᱚᱜᱼᱚᱭ ᱵᱚᱨᱚ ᱯᱟᱛᱟ ᱨᱮ ᱡᱟᱦᱟᱸ ᱵᱚᱱ ᱧᱮᱞ ᱠᱮᱫᱟ, ᱟᱯᱮ ᱫᱚ ᱧᱮᱞ ᱯᱮ, ᱟᱯᱮ ᱚᱱᱟ ᱢᱟᱹᱡᱷᱤ ᱵᱚ ᱵᱚᱫᱚᱞ ᱠᱚᱣᱟ ᱟᱨ ᱟᱹᱛᱩ ᱵᱚ ᱵᱟᱧᱪᱟᱣᱟ᱾ ᱛᱚ ᱢᱟᱹᱡᱷᱤ ᱫᱚ ᱟᱯᱮᱭᱟᱜ ᱵᱚᱫᱚᱞ ᱛᱮᱠᱚ ᱵᱚᱫᱚᱞᱚᱜᱼᱟ, ᱠᱤᱪᱷᱩ ᱟᱹᱛᱩ ᱨᱮᱱᱟᱜ ᱥᱤᱥᱴᱮᱢ ᱢᱮᱱᱟᱜᱼᱟ, ᱚᱱᱟ ᱞᱮᱠᱟᱛᱮ ᱵᱚᱪᱷᱚᱨ ᱵᱚᱪᱷᱚᱨ ᱠᱚ ᱵᱚᱫᱚᱞᱚᱜᱼᱟ ᱥᱮ ᱵᱟᱠᱚ ᱵᱚᱫᱚᱞ ᱠᱟᱱᱟ, ᱫᱚ ᱟᱹᱛᱩ ᱦᱚᱲᱟᱜ ᱵᱮᱯᱟᱨ᱾ ᱟᱫᱚ ᱟᱯᱮ ᱫᱚ ᱟᱨ ᱱᱚᱰᱮ ᱦᱟᱱᱮ ᱨᱟᱡᱽᱱᱤᱛᱤ ᱨᱮᱱᱟᱜ ᱵᱮᱯᱟᱨ, ᱱᱚᱰᱮ ᱥᱚᱢᱟᱡᱽ ᱱᱤᱛᱤ ᱨᱮ ᱢᱟᱹᱡᱷᱤ ᱠᱚ ᱟᱛᱮ ᱯᱮ ᱨᱟᱡᱽᱱᱤᱛᱤᱭᱮᱫᱟ, ᱟᱨ ᱢᱤᱫ ᱥᱚᱢᱚᱭ ᱢᱟᱹᱡᱷᱤ ᱯᱮ ᱨᱟᱯᱟᱜ ᱠᱮᱫ ᱠᱚᱣᱟ, ᱱᱚᱣᱟ ᱥᱟᱹᱨᱤ ᱠᱟᱛᱷᱟ᱾ ᱛᱚ ᱧᱮᱞ ᱯᱮ ᱵᱚᱭᱦᱟ, ᱟᱯᱮ ᱦᱮᱱᱰᱵᱤᱞ ᱵᱤᱞᱟᱹᱣ ᱛᱮ ᱚᱸᱰᱮ ᱠᱚ ᱨᱚᱜᱚᱲᱟ ᱯᱮ ᱡᱚᱢ ᱠᱮᱫᱟ ᱥᱮ? ᱦᱮᱸ? ᱛᱚ ᱡᱟᱠ, ᱵᱟᱯᱮ ᱛᱟᱯᱟᱢ ᱠᱟᱱᱟ, ᱱᱚᱣᱟ ᱫᱚ ᱛᱟᱯᱟᱢ ᱫᱚ ᱟᱞᱚ ᱦᱩᱭᱩᱜ ᱢᱟ, ᱡᱩᱠᱛᱤ ᱟᱛᱮᱫ ᱦᱤᱡᱩᱜ ᱯᱮ᱾ ᱟᱨ ᱱᱩᱭ ᱢᱚᱦᱟᱫᱮᱵ ᱢᱟᱱᱰᱤ ᱜᱚᱢᱠᱮ, ᱧᱮᱞ ᱯᱮ, ᱯᱷᱟᱭᱴᱟᱨ ᱱᱟᱢᱵᱟᱨ 1, ᱟᱨ ᱱᱩᱭᱟᱜ ᱱᱮᱛᱨᱤᱛᱵ ᱜᱮ ᱥᱟᱹᱨᱤ ᱫᱷᱚᱨᱚᱢ ᱯᱷᱟᱭᱴᱟᱨ ᱜᱨᱩᱯ ᱦᱚᱸ ᱵᱮᱱᱟᱣ ᱨᱟᱠᱟᱵ ᱟᱠᱟᱱᱟ᱾ ᱢᱮᱱᱠᱷᱟᱱ ᱱᱩᱭ ᱫᱚ ᱡᱩᱠᱛᱤ ᱟᱛᱮᱫ ᱠᱟᱛᱷᱟ ᱜᱮ ᱞᱟᱹᱭ ᱠᱟᱫᱟ, ᱛᱟᱛᱮ ᱵᱮᱥ ᱟᱠᱟᱫ ᱟᱨ ᱵᱟᱹᱲᱤᱡ ᱟᱠᱟᱫ᱾ ᱢᱮᱱᱠᱷᱟᱱ ᱵᱚᱭᱦᱟ, ᱟᱯᱮ ᱫᱚ ᱞᱟᱡᱟᱜ ᱯᱮ, ᱥᱮᱸᱜᱮᱞ ᱥᱮᱱᱟ ᱠᱚ᱾ ᱦᱮᱸ, ᱱᱚᱰᱮ ᱢᱟᱹᱡᱷᱤ ᱵᱚᱫᱚᱞ ᱯᱟᱹᱭᱠᱟᱹᱨ ᱞᱮᱠᱟᱛᱮ ᱯᱮ ᱦᱮᱡ ᱞᱮᱱᱟ, ᱚᱱᱟ ᱦᱮᱱᱰᱵᱤᱞ ᱯᱮ ᱵᱤᱞᱟᱹᱣ ᱵᱟᱲᱟᱭᱮᱫᱟ᱾ ᱚᱱᱟ ᱫᱚ ᱦᱚᱲ ᱛᱟᱯᱟᱢ ᱪᱷᱟᱲᱟ, ᱠᱷᱟᱹᱯᱟᱹᱨᱤ ᱪᱷᱟᱲᱟ ᱪᱮᱫ ᱢᱮᱱᱟᱜᱼᱟ? ᱟᱨ ᱱᱚᱣᱟ ᱤᱭᱩᱴᱩᱵᱽ ᱨᱮ ᱧᱮᱞ ᱯᱮ, ᱩᱲᱤᱥᱥᱟ ᱨᱮᱱᱟᱜ ᱤᱭᱩᱴᱩᱵᱽ ᱠᱚᱨᱮ ᱫᱚᱢᱮ ᱱᱤᱛᱚᱜ ᱠᱚᱲᱟ ᱠᱚᱦᱚᱸ ᱠᱩᱲᱤ ᱠᱚᱦᱚᱸ ᱠᱚ ᱞᱟᱹᱭᱫᱟ, ᱢᱮᱱᱫᱟ ᱢᱟᱹᱡᱷᱤ ᱵᱚᱫᱚᱞ, ᱟᱹᱛᱩ ᱵᱟᱧᱪᱟᱣ, ᱢᱮᱱᱫᱟ ᱛᱟᱦᱚᱞᱮ ᱚᱱᱠᱟ ᱜᱮ ᱠᱚᱲᱟ ᱦᱚᱸ ᱠᱩᱲᱤ ᱦᱩᱭᱩᱜᱼᱟ, ᱠᱩᱲᱤ ᱦᱚᱸ ᱠᱚᱲᱟ ᱦᱩᱭᱩᱜᱼᱟ, ᱟᱨ ᱠᱚᱲᱟ ᱜᱮ ᱡᱮᱢᱚᱱ ᱠᱚ ᱜᱤᱫᱽᱨᱟᱹ ᱟᱯᱟᱛ ᱮᱸᱜᱟᱛᱚᱜ ᱢᱟ᱾ ᱦᱮᱸ, ᱱᱚᱣᱟ ᱠᱚ ᱟᱯᱮ ᱨᱮᱱ ᱜᱮᱠᱚ ᱞᱟᱹᱞᱟᱹᱭ ᱠᱟᱱᱟ ᱠᱚ᱾ ᱛᱟᱦᱚᱞᱮ ᱱᱚᱜᱼᱚᱭ ᱡᱮ ᱛᱮᱦᱮᱧ ᱟᱯᱮ ᱢᱤᱫᱴᱮᱱ ᱥᱟᱢᱟᱡᱤᱠ ᱵᱳᱭᱥᱤᱥᱴᱚ ᱯᱚᱨᱤᱠᱟᱴᱷᱟᱢᱳ ᱟᱯᱮ ᱨᱟᱡᱽᱱᱤᱛᱤ ᱨᱮ ᱤᱫᱤ ᱠᱟᱛᱮ ᱦᱚᱲᱟᱜ ᱫᱚ ᱵᱟᱯᱮ ᱧᱮᱞ ᱥᱟᱦᱟᱣ ᱮᱫᱟ, ᱟᱯᱮᱭᱟᱜ ᱫᱷᱚᱨᱚᱢ ᱫᱚᱯᱮ ᱵᱚᱨᱛᱟᱣ ᱮᱫᱟ, ᱛᱟᱦᱚᱞᱮ ᱟᱯᱮ ᱦᱚᱸ ᱚᱱᱠᱟ ᱠᱚ, ᱟᱯᱮ ᱦᱚᱸᱠᱚ ᱵᱚᱨᱛᱟᱣ ᱟᱯᱮ ᱠᱟᱱ ᱠᱷᱟᱱ ᱩᱱ ᱫᱚ ᱦᱟᱥᱚᱭᱮᱫ ᱯᱮᱭᱟ᱾ ᱛᱚ ᱵᱚᱭᱦᱟ ᱠᱚ, ᱯᱷᱟᱭᱴᱟᱨ ᱱᱟᱢᱵᱟᱨ 1 ᱢᱚᱦᱟᱫᱮᱵ ᱢᱟᱱᱰᱤ, ᱱᱩᱭ ᱚᱞᱚᱜ ᱯᱟᱲᱦᱟᱣ ᱛᱮᱫᱚᱭ ᱠᱚᱢ ᱜᱮᱭᱟ, ᱠᱤᱱᱛᱩ ᱡᱩᱠᱛᱤᱵᱟᱫᱤ ᱛᱟᱯᱟᱢ ᱛᱮᱫᱚ ᱠᱤᱱᱛᱩᱭ ᱞᱟᱥᱮᱨ ᱜᱮᱭᱟ᱾ ᱟᱨ ᱱᱚᱜᱼᱚᱭ ᱱᱩᱱᱟᱹᱜ ᱜᱟᱱ, ᱤᱧ ᱩᱱ ᱥᱚᱢᱚᱭ ᱤᱧ ᱨᱚᱲ ᱞᱮᱫᱟ ᱡᱮ ᱢᱤᱫ ᱟᱹᱲᱭᱟᱹ ᱛᱮᱵᱮᱱ ᱥᱟᱭ ᱥᱟᱭ ᱟᱹᱲᱭᱟᱹ ᱠᱚ ᱡᱚᱱᱢᱚᱜ ᱢᱟ, ᱠᱤᱱᱛᱩ ᱢᱚᱦᱟᱫᱮᱵ ᱢᱟᱱᱰᱤ ᱫᱚ ᱥᱚᱫᱚᱨ ᱟᱹᱲᱭᱟᱹ ᱠᱟᱱᱟᱭ᱾ ᱩᱱᱤ ᱥᱚᱫᱚᱨ ᱯᱷᱟᱴᱟᱯᱷᱟᱴᱤ ᱢᱮᱱᱫᱟ, ᱟᱨ ᱠᱤᱪᱷᱩ ᱫᱚ ᱜᱩᱸᱫᱩᱡ ᱜᱷᱩᱥᱩᱡ ᱥᱟᱹᱨᱤ ᱫᱷᱚᱨᱚᱢ ᱟᱹᱲᱭᱟᱹ ᱢᱮᱱᱟᱜ ᱠᱚᱣᱟ, ᱩᱱᱠᱩ ᱫᱚ ᱵᱟᱠᱚ ᱯᱟᱥᱱᱟᱜᱼᱟ᱾ ᱡᱟᱦᱟᱸ ᱚᱠᱛᱚ ᱨᱮ ᱤᱧ ᱯᱮ ᱨᱚᱜᱽᱲᱟ ᱰᱷᱩᱠᱟᱹᱣ ᱞᱤᱫᱤᱧᱟ, ᱜᱤᱫᱽᱨᱟᱹ ᱯᱤᱫᱽᱨᱟᱹ ᱛᱮ ᱟᱞᱮ ᱞᱟᱡ ᱵᱟᱧᱪᱟᱣ, ᱦᱚᱲ ᱵᱟᱧᱪᱟᱣ ᱨᱟᱱ ᱠᱚᱞᱮ ᱥᱮᱵᱟ ᱠᱮᱫ ᱠᱷᱟᱱ, ᱚᱱᱟ ᱦᱚᱸ ᱵᱟᱯᱮ ᱧᱮᱞ ᱥᱟᱦᱟᱣ ᱞᱮᱫ ᱞᱮᱭᱟ᱾ ᱛᱚ ᱟᱯᱮ ᱡᱩᱫᱤ ᱦᱚᱲ ᱵᱟᱯᱮ ᱧᱮᱞ ᱥᱟᱦᱟᱣ ᱠᱚᱣᱟ, ᱥᱮᱸᱜᱮᱞ ᱥᱮᱱᱟ ᱵᱚᱭᱦᱟ ᱞᱚᱞᱚ ᱦᱟᱛᱟᱝ, ᱛᱚ ᱟᱯᱮ ᱫᱚᱠᱚ ᱚᱪᱚᱜ ᱟᱯᱮᱭᱟ ᱠᱤᱪᱷᱩ? ᱟᱫᱚ ᱱᱚᱝᱠᱟ ᱜᱮ ᱤᱧ ᱞᱟᱹᱭ ᱠᱟᱹᱫᱟᱹᱧ, ᱥᱟᱱᱛᱟᱲ ᱡᱚᱛᱚ ᱦᱚᱲ ᱜᱮ ᱥᱟᱹᱨᱤ ᱵᱚᱱ ᱯᱟᱸᱡᱟᱭᱮᱫᱟ᱾ ᱟᱯᱮ ᱦᱚᱸ ᱚᱱᱟ ᱵᱚᱨᱚ ᱯᱟᱛᱟ ᱨᱮ ᱥᱟᱹᱨᱤ ᱯᱟᱸᱡᱟ ᱯᱮ ᱦᱮᱡ ᱞᱮᱱᱟ, ᱥᱟᱹᱨᱤ ᱯᱮ ᱧᱟᱢ ᱠᱮᱫᱟ᱾ ᱟᱨ ᱟᱵᱚᱨᱮᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱞᱟᱹᱭ ᱠᱟᱫᱟ, ᱵᱟᱝᱢᱟ ᱵᱚᱨᱚ ᱯᱟᱛᱟ ᱟᱨ ᱚᱱᱟ ᱯᱟᱴᱟᱵᱤᱸᱫᱟᱹ ᱨᱮᱫᱚ ᱦᱚᱲ ᱫᱚ ᱵᱟᱠᱚ ᱡᱟᱣᱨᱟᱜᱼᱟ, ᱥᱮᱛᱟ ᱥᱩᱠᱨᱤ ᱠᱚ ᱡᱟᱣᱨᱟᱜᱼᱟ᱾ ᱟᱫᱚ ᱵᱚᱭᱦᱟ, ᱚᱱᱟ ᱵᱚᱨᱚ ᱯᱟᱛᱟ ᱨᱮ ᱟᱯᱮ ᱢᱟᱹᱱᱢᱤ ᱞᱮᱠᱟᱛᱮ ᱯᱮ ᱦᱮᱡ ᱞᱮᱱᱟ, ᱞᱚᱞᱚ ᱦᱟᱛᱟᱝ ᱥᱮᱸᱜᱮᱞ ᱥᱮᱱᱟ ᱞᱮᱠᱟᱛᱮ, ᱥᱮᱛᱟ ᱥᱩᱠᱨᱤ ᱴᱷᱮᱡ ᱫᱚᱯᱮ ᱞᱚᱥᱟᱜ ᱦᱚᱪᱚᱭᱮᱱᱟ ᱥᱮ? ᱟᱫᱚᱧ ᱞᱟᱹᱭ ᱟᱯᱮ ᱠᱟᱱᱟ, ᱡᱤᱵᱚᱱ ᱨᱮ ᱟᱫᱚ ᱚᱱᱟ ᱵᱚᱨᱚ ᱯᱟᱛᱟ ᱟᱨ ᱚᱱᱟ ᱯᱟᱴᱟᱵᱤᱸᱫᱟᱹ ᱠᱚᱨᱮ ᱟᱨᱚ ᱯᱮ ᱪᱟᱞᱟᱜᱼᱟ᱾ ᱪᱮᱫᱟᱜ ᱥᱮ ᱟᱯᱮ ᱫᱚ ᱚᱸᱰᱮ ᱫᱚ ᱥᱮᱛᱟ ᱥᱩᱠᱨᱤ ᱵᱩᱡᱷᱟᱹᱣ ᱯᱮ ᱪᱟᱞᱟᱜ ᱠᱟᱱᱟ᱾ ᱟᱫᱚ ᱥᱮᱛᱟ ᱥᱩᱠᱨᱤ ᱫᱚ ᱚᱞᱚᱜ ᱯᱟᱲᱦᱟᱜ ᱠᱚ ᱵᱟᱲᱟᱭᱟ ᱥᱮ ᱥᱚᱝᱵᱤᱫᱷᱟᱱ ᱠᱚ ᱵᱟᱲᱟᱭᱟ? ᱩᱱᱠᱩ ᱫᱚ ᱞᱚᱥᱟᱜ ᱠᱚ ᱵᱟᱲᱟᱭᱟ᱾ ᱞᱚᱥᱟᱜ ᱠᱷᱟᱢᱪᱟ ᱢᱮ, ᱡᱤᱞ ᱠᱚᱭ ᱠᱩᱴᱤ ᱠᱚᱭ ᱜᱚᱦᱚᱲ ᱤᱫᱤᱭ ᱛᱟᱢᱟ᱾ ᱛᱚ ᱵᱚᱭᱦᱟ, ᱠᱟᱹᱴᱤᱡ ᱨᱚᱲ ᱞᱮᱠᱷᱟᱡ ᱫᱚ ᱨᱚᱲ ᱵᱟᱹᱲᱤᱡᱟᱵᱚᱱ, ᱠᱟᱹᱢᱤ ᱞᱮᱠᱷᱟᱡ ᱫᱚᱵᱚᱱ ᱠᱟᱹᱢᱤ ᱵᱟᱹᱲᱤᱡᱟ, ᱧᱮᱞ ᱞᱮᱠᱷᱟᱡ ᱫᱚᱵᱚᱱ ᱧᱮᱞ ᱵᱟᱹᱲᱤᱡᱟ, ᱢᱚᱱᱮ ᱞᱮᱠᱷᱟᱡ ᱫᱚᱵᱚᱱ ᱢᱚᱱᱮ ᱵᱟᱹᱲᱤᱡᱟ᱾ ᱛᱚ ᱵᱚᱭᱦᱟ, ᱵᱟᱹᱲᱤᱡ ᱞᱮᱠᱷᱟᱡ ᱛᱚ, ᱫᱳᱥ ᱞᱮᱠᱷᱟᱡ ᱫᱚ ᱠᱷᱚᱢᱟ ᱢᱮᱱᱟᱜᱼᱟ, ᱨᱳᱜᱽ ᱞᱟᱹᱜᱤᱫ ᱫᱚ ᱨᱟᱱ ᱢᱮᱱᱟᱜᱼᱟ, ᱜᱚᱨᱦᱚ ᱞᱟᱹᱜᱤᱫ ᱫᱚ ᱥᱟᱱᱛᱤ ᱢᱮᱱᱟᱜᱼᱟ᱾ ᱟᱫᱚ ᱟᱢ ᱫᱚ ᱦᱚᱲ ᱫᱚ ᱧᱮᱞ ᱜᱮ ᱵᱟᱢ ᱥᱮ ᱧᱮᱞ ᱥᱟᱦᱟᱣ ᱠᱚᱣᱟ᱾ ᱤᱧ ᱦᱚᱸᱜᱼᱚᱭ ᱧᱮᱞ ᱯᱮ, ᱱᱤᱛ ᱦᱚᱸ ᱚᱱᱮ ᱚᱱᱟ ᱪᱮᱫ ᱤᱧ ᱢᱮᱱᱫᱟ, ᱥᱟᱹᱨᱤ ᱫᱷᱚᱨᱚᱢ, ᱪᱮᱫ ᱚᱱᱟ ᱜᱩᱢᱩᱨ ᱜᱩᱢᱩᱨ ᱵᱷᱮᱠᱥᱤᱱ ᱯᱮ ᱮᱢᱟᱫᱤᱧ ᱛᱟᱦᱮᱱᱟ 2011 ᱥᱟᱞ ᱨᱮ ᱵᱚᱞᱚᱨᱟᱢᱯᱩᱨ ᱦᱟᱴ ᱨᱮ᱾ ᱟᱯᱮ ᱦᱚᱸ ᱵᱚᱭᱦᱟ, ᱩᱱᱤ ᱵᱤᱥᱥᱚ ᱯᱷᱟᱭᱴᱟᱨ ᱱᱟᱢᱵᱟᱨ 1 ᱢᱚᱦᱟᱫᱮᱵ ᱢᱟᱱᱰᱤᱭᱟᱜ ᱱᱮᱛᱨᱤᱛᱵ ᱛᱮ ᱚᱱᱟ ᱵᱚᱨᱚ ᱯᱟᱛᱟ ᱨᱮ ᱥᱟᱹᱨᱤ ᱫᱷᱚᱨᱚᱢ ᱜᱩᱢᱩᱨ ᱜᱩᱢᱩᱨ ᱵᱷᱮᱠᱥᱤᱱ ᱠᱚ ᱮᱢᱟᱫ ᱯᱮᱭᱟ, ᱡᱤᱵᱚᱱ ᱨᱮ ᱵᱟᱯᱮ ᱦᱤᱲᱤᱧᱟ᱾ ᱟᱨ ᱱᱚᱜᱼᱚᱭ ᱡᱟᱦᱟᱸ ᱵᱷᱮᱠᱥᱤᱱ ᱯᱮ ᱧᱟᱢ ᱠᱮᱫᱟ ᱥᱮ, ᱮᱵᱚᱝ ᱱᱚᱜᱼᱚᱭ ᱡᱮ ᱵᱚᱨᱚ ᱯᱟᱛᱟ ᱨᱮ ᱡᱟᱦᱟᱸ ᱥᱮᱛᱟ ᱥᱩᱠᱨᱤ ᱠᱚ ᱞᱚᱥᱟᱜ ᱠᱮᱫ ᱯᱮᱭᱟ ᱥᱮ, ᱚᱱᱟ ᱫᱚ ᱚᱱᱟ ᱥᱟᱹᱨᱤ ᱫᱷᱚᱨᱚᱢ ᱜᱩᱢᱩᱨ ᱜᱩᱢᱩᱨ ᱵᱷᱮᱠᱥᱤᱱ ᱪᱷᱟᱲᱟ ᱟᱫᱚ ᱵᱟᱯᱮ ᱵᱮᱥᱚᱜᱼᱟ᱾ ᱟᱫᱚ ᱚᱱᱟ ᱥᱟᱹᱨᱤ ᱫᱷᱚᱨᱚᱢ ᱜᱩᱢᱩᱨ ᱜᱩᱢᱩᱨ ᱵᱷᱮᱠᱥᱤᱱ ᱫᱚ ᱜᱩᱡᱩᱜ ᱞᱟᱦᱟ ᱯᱚᱨᱡᱚᱱᱛᱚ ᱯᱮ ᱫᱤᱥᱟᱹᱭᱟ ᱡᱮ ᱵᱟᱵᱟ, ᱵᱟᱵᱟ, ᱵᱚᱨᱚ ᱯᱟᱛᱟ ᱨᱮ ᱥᱮᱛᱟ ᱥᱩᱠᱨᱤ ᱫᱚᱠᱚ ᱞᱚᱥᱟᱜ ᱠᱮᱫ ᱞᱮᱜᱮᱭᱟ᱾ ᱟᱫᱚ ᱵᱚᱭᱦᱟ, ᱟᱨ ᱫᱷᱚᱨᱚᱢ ᱧᱩᱛᱩᱢ ᱟᱯᱮ ᱫᱚ ᱪᱮᱫ ᱞᱮᱠᱟ ᱡᱮ ᱫᱷᱚᱨᱚᱢ ᱧᱩᱛᱩᱢ ᱜᱚᱴᱟ ᱨᱮᱦᱚᱸ ᱵᱟᱯᱮ ᱥᱩᱨᱩᱜᱼᱟ᱾ ᱟᱨ ᱥᱟᱱᱛᱟᱲ ᱞᱮᱠᱟ ᱠᱟᱛᱮᱫ ᱡᱚᱛᱚ ᱯᱮ ᱢᱤᱫ ᱞᱟᱹᱜᱤᱫᱚᱜ ᱠᱟᱱᱟ᱾ ᱱᱚᱜᱼᱚᱭ ᱢᱟᱹᱡᱷᱤ ᱯᱮ ᱨᱟᱯᱟᱜ ᱠᱮᱫ ᱠᱚᱣᱟ, ᱡᱟᱦᱮᱨ ᱛᱷᱟᱱ ᱵᱮᱜᱚᱨ ᱛᱮ, ᱢᱟᱹᱡᱷᱤ ᱛᱷᱟᱱ ᱵᱮᱜᱚᱨ ᱛᱮ ᱡᱩᱢᱤᱫ ᱛᱷᱟᱱ, ᱦᱮᱸ, ᱫᱷᱚᱨᱚᱢ ᱧᱩᱛᱩᱢ ᱦᱚᱸᱯᱮ ᱵᱚᱫᱚᱞ ᱠᱮᱫᱟ, ᱠᱩᱲᱤ ᱠᱟᱛᱷᱟ ᱛᱮ ᱥᱟᱨ ᱫᱚ ᱥᱟᱨᱱᱟ ᱫᱷᱚᱨᱚᱢ ᱯᱮ ᱧᱩᱛᱩᱢ ᱟᱫᱟ, ᱢᱩᱸᱰᱟᱹ ᱠᱟᱛᱷᱟ ᱛᱮ ᱟᱵᱚᱣᱟᱜ ᱡᱟᱦᱮᱨ ᱫᱚ ᱥᱟᱨᱱᱟ ᱯᱮ ᱧᱩᱛᱩᱢ ᱟᱫᱟ, ᱢᱟᱱᱮ ᱟᱹᱰᱤ ᱠᱤᱪᱷᱩ, ᱦᱮᱸ᱾ ᱛᱚ ᱡᱟᱠ ᱵᱚᱭᱦᱟ, ᱡᱟᱦᱟᱸ ᱧᱩᱛᱩᱢ ᱛᱮᱜᱮ ᱫᱷᱚᱨᱚᱢ ᱫᱚᱯᱮ ᱢᱟᱱᱟᱣ ᱵᱟᱛᱟᱣ, ᱢᱮᱱᱠᱷᱟᱱ ᱦᱚᱲᱟᱜ ᱟᱠᱨᱚᱢᱚᱱ ᱛᱚ ᱴᱷᱤᱠ ᱫᱚ ᱵᱟᱝ ᱠᱟᱱᱟ ᱥᱮ᱾ ᱟᱞᱮ ᱫᱚ ᱨᱟᱱ ᱟᱹᱠᱷᱨᱤᱧ ᱞᱮ ᱪᱟᱞᱟᱣ ᱞᱮᱱᱟ, ᱛᱟᱦᱚᱞᱮ ᱠᱤ ᱱᱤᱛᱚᱜ ᱥᱟᱹᱨᱤ ᱫᱷᱚᱨᱚᱢ ᱟᱯᱮ ᱯᱮ ᱞᱟᱜᱟ ᱞᱮᱫ ᱞᱮᱭᱟ, ᱱᱤᱛᱚᱜ ᱠᱤ ᱫᱚᱢᱟᱣ ᱮᱱᱟ? ᱤᱧ ᱜᱚᱵᱮᱥᱚᱠ ᱞᱮᱠᱟᱛᱮ, ᱵᱤᱥᱥᱚ ᱥᱟᱹᱨᱤ ᱫᱷᱚᱨᱚᱢ ᱯᱨᱚᱪᱟᱨ ᱞᱮᱠᱟᱛᱮ ᱤᱧ ᱢᱮᱱᱫᱟ ᱵᱚᱭᱦᱟ, ᱟᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱱᱚᱝᱠᱟ ᱫᱚ ᱵᱟᱭ ᱨᱮᱲᱦᱟ, ᱡᱮ ᱦᱚᱲᱟᱜ ᱫᱷᱚᱨᱚᱢ ᱫᱚ ᱠᱟᱹᱴᱤᱡ ᱱᱚᱡᱚᱨ ᱛᱮ ᱧᱮᱞ ᱢᱮ ᱟᱨ ᱟᱢᱟᱜ ᱫᱷᱚᱨᱚᱢ ᱫᱚ ᱦᱚᱲ ᱴᱷᱮᱱ ᱵᱚᱨᱛᱟᱣᱟᱭ ᱢᱮ᱾ ᱮ ᱵᱚᱭᱦᱟ, ᱫᱷᱚᱨᱚᱢ ᱫᱚ ᱢᱤᱫᱴᱮᱡ ᱰᱤᱥᱤᱯᱞᱤᱱ ᱠᱟᱱᱟ᱾ ᱟᱢ ᱡᱟᱦᱟᱸ ᱫᱷᱚᱨᱚᱢ ᱧᱩᱛᱩᱢ ᱠᱟᱛᱮ ᱜᱮ ᱯᱟᱞᱚᱱ ᱢᱮ, ᱟᱢ ᱱᱟᱭ ᱵᱟᱲᱮ ᱱᱟᱯᱟᱭ ᱵᱟᱲᱮ ᱦᱮᱥᱮᱡ ᱜᱮ ᱥᱮᱠᱨᱮᱡ ᱜᱮ ᱛᱟᱦᱮᱸ ᱠᱟᱛᱮ ᱟᱢᱨᱮᱱ ᱯᱚᱨᱤᱵᱟᱨ, ᱟᱢᱨᱮᱱ ᱟᱹᱛᱩ ᱚᱲᱟᱜ, ᱟᱢᱨᱮᱱ ᱯᱟᱲᱟ ᱯᱨᱚᱛᱤᱵᱮᱥᱤ, ᱟᱢᱨᱮᱱ ᱫᱤᱥᱚᱢ ᱫᱩᱱᱤᱭᱟᱹ ᱦᱚᱲᱮᱢ ᱱᱟᱯᱟᱭᱮᱢ ᱫᱚᱦᱚ ᱠᱚᱣᱟ, ᱚᱱᱟᱜᱮ ᱫᱷᱚᱨᱚᱢ᱾ ᱟᱨ ᱦᱚᱲ ᱛᱩᱞᱩᱡ ᱮᱢ ᱛᱟᱯᱟᱢᱟ, ᱠᱷᱟᱹᱯᱟᱹᱨᱤᱜᱼᱟ, ᱦᱚᱲ ᱛᱩᱞᱩᱡ ᱮᱢ ᱡᱷᱚᱜᱽᱲᱟ ᱡᱷᱟᱹᱴᱤᱜᱼᱟ, ᱱᱚᱣᱟ ᱫᱚ ᱚᱫᱷᱚᱨᱚᱢ᱾ ᱛᱚ ᱵᱚᱭᱦᱟ, ᱟᱥᱟᱭᱟᱹᱧ ᱡᱟᱹᱱᱤᱡ 2011 ᱥᱟᱞ ᱨᱮ ᱟᱞᱮ ᱡᱟᱦᱟᱸ ᱥᱟᱹᱨᱤ ᱫᱷᱚᱨᱚᱢ ᱜᱩᱢᱩᱨ ᱜᱩᱢᱩᱨ ᱵᱷᱮᱠᱥᱤᱱ ᱟᱛᱮᱫ ᱯᱮ ᱞᱟᱜᱟ ᱠᱮᱫ ᱞᱮᱭᱟ ᱚᱸᱰᱮ ᱥᱮᱸᱜᱮᱞ ᱥᱮᱱᱟ ᱠᱚ, ᱛᱚ ᱚᱱᱠᱟ ᱞᱮᱠᱟ ᱜᱮ ᱟᱯᱮ ᱦᱚᱸ ᱛᱮᱦᱮᱧ ᱯᱨᱟᱭ 12-13 ᱵᱚᱪᱷᱚᱨ ᱯᱚᱨᱮ ᱱᱚᱣᱟ ᱥᱟᱹᱨᱤ ᱫᱷᱚᱨᱚᱢ ᱜᱩᱢᱩᱨ ᱜᱩᱢᱩᱨ ᱵᱷᱮᱠᱥᱤᱱ ᱠᱚ ᱞᱟᱜᱟᱣᱟᱫ ᱯᱮᱭᱟ ᱥᱮᱛᱟ ᱥᱩᱠᱨᱤ ᱵᱚᱨᱚ ᱯᱟᱛᱟ ᱨᱮᱱ᱾ ᱛᱚ ᱵᱚᱭᱦᱟ ᱠᱚ, ᱢᱚᱦᱟᱫᱮᱵ ᱢᱟᱱᱰᱤ ᱫᱚ ᱵᱚᱸᱜᱟ ᱞᱮᱠᱟ ᱜᱮᱯᱮ ᱫᱤᱥᱟᱹ ᱫᱚᱦᱚᱭᱮᱭᱟ᱾ ᱦᱮᱸ, ᱱᱩᱭ ᱫᱚ ᱥᱟᱹᱨᱤ ᱜᱮ ᱟᱹᱲᱭᱟᱹ ᱠᱟᱱ ᱜᱮᱭᱟᱭ᱾ ᱛᱚ ᱱᱚᱝᱠᱟ ᱟᱹᱲᱭᱟᱹ ᱥᱟᱛᱮ ᱥᱮᱛᱟ ᱟᱨ ᱟᱡ ᱢᱤᱫ ᱟᱹᱲᱭᱟᱹ ᱥᱮᱛᱟ ᱛᱮ ᱥᱟᱭ ᱥᱟᱭ ᱟᱹᱲᱭᱟᱹ ᱥᱮᱛᱟ ᱛᱮ ᱱᱚᱝᱠᱟᱭ ᱞᱚᱥᱟᱜ ᱦᱚᱪᱚ ᱠᱮᱫ ᱯᱮᱭᱟ᱾ ᱛᱚ ᱥᱟᱹᱨᱤ ᱫᱷᱚᱨᱚᱢ ᱜᱩᱢᱩᱨ ᱜᱩᱢᱩᱨ ᱵᱷᱮᱠᱥᱤᱱ ᱜᱮ ᱱᱤᱛᱚᱜ ᱫᱚ ᱤᱧ ᱦᱚᱸ ᱮᱢᱛᱮ ᱵᱟᱫᱽᱫᱷᱚᱭᱮᱱᱟᱹᱧ᱾ ᱛᱚ ᱵᱚᱭᱦᱟ, ᱟᱫᱚ ᱟᱞᱚᱯᱮ ᱟᱹᱲᱤᱥᱚᱜᱼᱟ, ᱵᱮᱡᱟᱨᱚᱜᱼᱟ᱾ ᱛᱚ ᱢᱟ ᱮᱱᱠᱷᱟᱱ, ᱚᱱᱟ 2011 ᱥᱟᱞ ᱨᱮᱱᱟᱜ ᱱᱤᱛ ᱦᱚᱸ ᱵᱟᱞᱮ ᱦᱤᱲᱤᱧᱟ ᱡᱮ ᱟᱯᱮ ᱡᱟᱦᱟᱸ ᱵᱷᱮᱠᱥᱤᱱ ᱯᱮ ᱮᱢᱟᱜ ᱞᱮ ᱛᱟᱦᱮᱱᱟ ᱟᱞᱮ ᱜᱤᱫᱽᱨᱟᱹ ᱯᱤᱫᱽᱨᱟᱹ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱛᱟᱞᱟᱛᱮ, ᱚᱱᱟ ᱵᱷᱮᱠᱥᱤᱱ ᱫᱚ ᱥᱚᱫ ᱵᱚᱫᱚᱞ ᱮᱱᱟ ᱱᱚᱜᱼᱚ ᱱᱚᱣᱟ ᱤᱭᱟᱹ ᱵᱚᱨᱚ ᱯᱟᱛᱟ ᱨᱮ᱾ ᱟᱨ ᱯᱟᱴᱟᱵᱤᱸᱫᱟᱹ ᱨᱮᱦᱚᱸ ᱟᱞᱚᱯᱮ ᱪᱟᱞᱟᱣ ᱵᱟᱲᱟᱜᱼᱟ, ᱵᱟᱝᱠᱷᱟᱱ ᱚᱱᱠᱟ ᱥᱟᱹᱨᱤ ᱫᱷᱚᱨᱚᱢ ᱜᱩᱢᱩᱨ ᱜᱩᱢᱩᱨ ᱵᱷᱮᱠᱥᱤᱱ ᱜᱮ ᱤᱧ ᱯᱤ.ᱮ. ᱵᱩᱰᱤᱭᱟᱜ ᱥᱟᱱᱛᱟᱲ ᱢᱮᱰᱤᱥᱤᱱ ᱞᱟᱜᱟᱣ ᱜᱮ ᱞᱟᱜᱟᱣᱟᱹᱧᱟᱹ᱾ ᱟᱨ ᱱᱚᱜᱼᱚ ᱱᱚᱝᱠᱟᱱ ᱟᱹᱲᱭᱟᱹ ᱥᱮᱛᱟ ᱡᱩᱫᱤ ᱢᱤᱫ ᱫᱷᱟᱣ ᱠᱚ ᱞᱚᱥᱟᱜ ᱯᱮᱭᱟ ᱥᱮ, ᱟᱫᱚ ᱢᱟᱱᱮ ᱪᱮᱫ ᱤᱧ ᱢᱮᱱᱟ, ᱢᱟᱱᱮ ᱫᱟᱹᱲ ᱨᱮᱱᱟᱜ ᱚᱵᱥᱚᱨ ᱵᱟᱯᱮ ᱧᱟᱢᱟ᱾ ᱛᱚ ᱫᱷᱚᱨᱚᱢ ᱫᱚ ᱵᱚᱭᱦᱟ ᱱᱟᱭ ᱵᱟᱲᱮ ᱱᱟᱯᱟᱭ ᱵᱟᱲᱮ ᱦᱮᱥᱮᱡ ᱜᱮ ᱥᱮᱠᱨᱮᱡ ᱜᱮ ᱛᱟᱦᱮᱸ ᱨᱮᱱᱟᱜ ᱠᱟᱱᱟ᱾ ᱟᱫᱚ ᱫᱷᱚᱨᱚᱢ ᱛᱚ ᱟᱢ ᱫᱚᱢ ᱠᱟᱹᱭᱡᱟᱹ ᱠᱷᱟᱹᱯᱟᱹᱨᱤ ᱞᱮᱱᱠᱷᱟᱱ ᱜᱮᱛᱚ ᱚᱫᱷᱚᱨᱚᱢ ᱫᱚ ᱦᱩᱭᱩᱜᱼᱟ᱾ ᱛᱚ ᱢᱟ ᱮᱱᱠᱷᱟᱱ, ᱫᱤᱥᱚᱢ ᱫᱟᱬᱟᱱ ᱟᱹᱲᱭᱟᱹ ᱢᱚᱦᱟᱫᱮᱵ ᱢᱟᱱᱰᱤ, ᱤᱧ ᱫᱚ ᱚᱱᱛᱚᱨ ᱫᱤᱭᱮ ᱛᱮ ᱦᱚᱭᱛᱳ ᱫᱩᱠ ᱫᱚ ᱢᱚᱛᱟᱱᱚᱭ ᱠᱚ ᱛᱟᱦᱮᱸ ᱫᱟᱲᱮᱭᱟᱜᱼᱟ, ᱢᱮᱱᱠᱷᱟᱱ ᱱᱚᱜᱼᱚᱭ ᱡᱮ ᱟᱹᱲᱭᱟᱹ ᱥᱮᱛᱟ, ᱫᱤᱥᱚᱢ ᱫᱟᱬᱟᱱ ᱟᱹᱲᱭᱟᱹ ᱴᱷᱮᱡ ᱯᱮ ᱫᱟᱵᱲᱟᱣ ᱦᱚᱪᱚ ᱟᱠᱟᱱ ᱫᱚ, ᱟᱨ ᱩᱱᱤ ᱟᱹᱲᱭᱟᱹ ᱥᱟᱶᱛᱮ ᱥᱟᱭ ᱥᱟᱭ ᱟᱹᱲᱭᱟᱹ ᱢᱮᱱᱟᱜ ᱠᱚᱣᱟ, ᱵᱚᱨᱚ ᱯᱟᱛᱟ ᱫᱚ ᱵᱟᱝ, ᱜᱚᱴᱟ ᱯᱟᱛᱟ ᱨᱮᱜᱮ ᱢᱮᱱᱟᱜ ᱠᱚᱣᱟ᱾ ᱟᱫᱚ ᱟᱯᱮ ᱫᱚ ᱵᱚᱭᱦᱟ ᱫᱷᱚᱨᱚᱢ ᱫᱚ ᱚᱲᱟᱜ ᱨᱮ ᱯᱟᱞᱚᱱ ᱯᱮ, ᱨᱟᱡᱽᱱᱤᱛᱤ ᱞᱮᱠᱟ ᱯᱮ ᱫᱟᱹᱲ ᱵᱟᱲᱟᱭ ᱠᱟᱱ ᱫᱚ, ᱡᱮ ᱵᱟᱭ ᱯᱟᱞᱚᱱᱮᱫ ᱠᱷᱟᱱ ᱩᱱᱤ ᱯᱮ ᱠᱮᱥ ᱟᱭ ᱠᱟᱱᱟ᱾ ᱟᱨᱮ ᱵᱚᱭᱦᱟ, ᱦᱚᱲ ᱞᱟᱹᱜᱤᱫ ᱜᱮ, ᱢᱮᱨᱚᱢ ᱯᱟᱴᱷᱟ ᱞᱟᱹᱜᱤᱫ ᱜᱮ ᱠᱟᱴᱨᱟ ᱫᱚ, ᱟᱨ ᱦᱚᱲ ᱞᱟᱹᱜᱤᱫ ᱜᱮ ᱠᱮᱥ ᱫᱚ, ᱠᱮᱥ ᱨᱮᱱᱟᱜ ᱠᱟᱴᱨᱟ ᱫᱚ᱾ ᱟᱫᱚ ᱚᱱᱠᱟ ᱫᱚ ᱫᱷᱚᱨᱚᱢ ᱢᱟᱱᱮ ᱟᱯᱮ, ᱪᱟᱦᱮ ᱦᱟᱺᱰᱤ ᱫᱷᱚᱨᱚᱢ ᱧᱩᱛᱩᱢ ᱛᱮᱯᱮ ᱯᱟᱞᱚᱱ, ᱯᱟᱹᱣᱨᱟᱹ ᱫᱷᱚᱨᱚᱢ ᱧᱩᱛᱩᱢ ᱛᱮᱯᱮ ᱯᱟᱞᱚᱱ, ᱵᱤᱫᱤᱱ ᱫᱷᱚᱨᱚᱢ ᱧᱩᱛᱩᱢ ᱛᱮᱯᱮ ᱯᱟᱞᱚᱱ, ᱡᱩ ᱰᱟᱦᱟᱨ ᱧᱩᱛᱩᱢ ᱛᱮᱯᱮ ᱯᱟᱞᱚᱱ, ᱨᱟᱢ ᱦᱤᱱᱫᱩ ᱫᱷᱚᱨᱚᱢ ᱧᱩᱛᱩᱢ ᱛᱮᱯᱮ ᱯᱟᱞᱚᱱ, ᱤᱥᱞᱟᱢ ᱫᱷᱚᱨᱚᱢ ᱧᱩᱛᱩᱢ ᱛᱮᱯᱮ ᱯᱟᱞᱚᱱ, ᱠᱷᱨᱤᱥᱴᱟᱱ ᱫᱷᱚᱨᱚᱢ ᱧᱩᱛᱩᱢ ᱛᱮᱯᱮ ᱯᱟᱞᱚᱱ, ᱥᱟᱨᱱᱟ ᱫᱷᱚᱨᱚᱢ ᱧᱩᱛᱩᱢ ᱛᱮᱯᱮ ᱯᱟᱞᱚᱱ, ᱥᱟᱹᱨᱤ ᱫᱷᱚᱨᱚᱢ ᱧᱩᱛᱩᱢ ᱛᱮᱯᱮ ᱯᱟᱞᱚᱱ᱾ ᱟᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱢᱩᱞ ᱱᱤᱛᱤ ᱟᱫᱚᱨᱥ ᱠᱟᱱᱟ ᱥᱚᱠᱚᱞ ᱫᱷᱚᱨᱢᱮᱨ ᱯᱨᱚᱛᱤ সহানুভূতি ও সমমর্যাদা প্রদান করা, কোনো ধর্মই ছোট নয়, সব ধর্মই সমান। ᱢᱮᱱᱠᱷᱟᱱ ᱫᱷᱚᱨᱚᱢ ᱫᱚ ᱟᱢ ᱪᱟᱯᱟᱣ ᱠᱟᱛᱮ ᱚᱠᱚᱭ ᱦᱚᱸ ᱵᱟᱢ ᱮᱢ ᱫᱟᱲᱮᱭᱟᱭᱟ᱾ ᱟᱫᱚ ᱡᱟᱠ, ᱱᱤᱛᱚᱜ ᱫᱚ ᱤᱧ ᱦᱚᱸ ᱯᱮ ᱫᱤᱥᱟᱹ ᱫᱚᱦᱲᱟᱧᱟ ᱡᱮ ᱥᱟᱹᱨᱤᱜᱮ 2011 ᱥᱟᱞ ᱨᱮᱫᱚ ᱟᱞᱮ ᱥᱟᱹᱨᱤᱫᱷᱚᱨᱚᱢ ᱠᱩᱢᱵᱽᱨᱟᱹᱭ ᱜᱩᱨᱩ ᱴᱷᱟᱹᱠᱩᱨ ᱥᱮᱵᱟᱥᱨᱚᱢ ᱠᱷᱚᱱ ᱵᱚᱞᱚᱨᱟᱢᱯᱩᱨ ᱨᱮᱯᱮ ᱞᱟᱜᱟ ᱞᱮᱫ ᱞᱮᱭᱟ᱾ ᱛᱚ ᱚᱱᱟ ᱨᱮᱱᱟᱜ ᱜᱮ ᱤᱧ ᱫᱚ ᱦᱚᱲ ᱫᱚ ᱵᱟᱹᱧ ᱥᱤᱠᱷᱟᱹᱣ ᱵᱟᱲᱟᱭᱮᱫ ᱠᱚᱣᱟ, ᱢᱮᱱᱠᱷᱟᱱ ᱯᱨᱟᱠᱨᱤᱛᱤᱠ ᱜᱮ ᱟᱯᱮ ᱫᱚ ᱯᱨᱟᱠᱨᱤᱛᱤᱠ ᱫᱷᱚᱨᱢᱚ, ᱯᱨᱚᱠᱨᱤᱛᱤ ᱫᱷᱚᱨᱢᱚ ᱟᱨ ᱯᱨᱚᱠᱨᱤᱛᱤ ᱫᱷᱚᱨᱢᱚ ᱥᱟᱹᱨᱤ ᱫᱷᱚᱨᱚᱢ᱾ ᱢᱟᱱᱮ ᱵᱚᱨᱚ ᱯᱟᱛᱟ ᱨᱮ ᱥᱮᱛᱟ ᱥᱩᱠᱨᱤ ᱴᱷᱮᱡ ᱯᱮ ᱥᱟᱹᱨᱤ ᱫᱷᱚᱨᱚᱢ ᱦᱚᱪᱚᱭᱮᱱᱟ᱾ ᱟᱫᱚ ᱱᱚᱣᱟ ᱥᱟᱹᱨᱤ ᱥᱟᱹᱨᱤ ᱜᱷᱚᱴᱚᱱ ᱜᱷᱚᱴᱟᱣ ᱟᱠᱟᱱ ᱫᱚ, ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱫᱚ ᱡᱩᱜᱽ ᱡᱩᱜᱽ ᱨᱮᱦᱚᱸ ᱟᱯᱮᱭᱟᱜ ᱚᱱᱛᱚᱨ ᱠᱚᱪᱟ ᱠᱷᱚᱡ ᱫᱚ ᱵᱟᱝ ᱪᱷᱟᱲᱟᱜᱼᱟ ᱵᱚᱭᱦᱟ᱾ ᱫᱤᱥᱟᱹ ᱫᱚᱦᱚ ᱠᱟᱜ ᱯᱮ, ᱥᱟᱹᱨᱤ ᱫᱷᱚᱨᱚᱢ ᱯᱷᱟᱭᱴᱟᱨ ᱤᱧ ᱫᱚ ᱵᱟᱹᱱᱩᱜ ᱠᱟᱹᱫᱤᱧ ᱨᱮᱦᱚᱸ, ᱠᱤᱱᱛᱩ ᱵᱤᱥᱥᱚ ᱯᱷᱟᱭᱴᱟᱨ ᱱᱩᱭ ᱫᱤᱥᱚᱢ ᱫᱟᱬᱟᱱ ᱟᱹᱲᱭᱟᱹ ᱢᱚᱦᱟᱫᱮᱵ ᱢᱟᱱᱰᱤ, ᱚᱱᱟ ᱵᱚᱨᱚ ᱯᱟᱛᱟ ᱨᱮᱱ ᱥᱮᱛᱟ ᱥᱩᱠᱨᱤ ᱟᱹᱲᱭᱟᱹ ᱡᱟᱦᱟᱸ ᱛᱤᱱᱟᱹᱜ ᱠᱚ ᱛᱟᱦᱮᱸ ᱞᱮᱱᱟ, ᱱᱚᱜᱼᱚᱭ ᱡᱮ ᱠᱚ ᱞᱚᱥᱟᱜ ᱠᱮᱫ ᱯᱮᱭᱟ, ᱱᱚᱣᱟ ᱫᱚ ᱤᱧ ᱦᱚᱸ ᱫᱩᱠᱤᱧ ᱵᱩᱡᱷᱟᱹᱣᱟ᱾ ᱛᱚᱵᱮ ᱡᱟᱠ, ᱚᱱᱟ ᱛᱮᱜᱮ ᱥᱟᱹᱨᱤ ᱫᱷᱚᱨᱚᱢ ᱜᱩᱢᱩᱨ ᱜᱩᱢᱩᱨ ᱵᱷᱮᱠᱥᱤᱱ ᱤᱧ ᱮᱢᱟ ᱯᱮ ᱠᱟᱱᱟ᱾ ᱟᱫᱚ ᱛᱤᱥ ᱨᱮ ᱱᱚᱝᱠᱟ ᱫᱚ ᱡᱮᱢᱚᱱ ᱟᱞᱚᱯᱮ ᱞᱚᱥᱟᱜ ᱦᱚᱪᱚᱜ᱾ ᱱᱤᱭᱟᱹ ᱠᱚ ᱢᱮᱱ ᱠᱟᱛᱮ ᱜᱮ ᱢᱟ ᱥᱟᱱᱟᱢ ᱠᱚᱜᱮ ᱟᱞᱚᱯᱮ ᱛᱟᱯᱟᱢ ᱠᱷᱟᱹᱯᱟᱹᱨᱤᱜᱼᱟ ᱟᱨ ᱱᱚᱝᱠᱟ ᱫᱚ ᱟᱞᱚᱯᱮ ᱨᱮᱲᱦᱟᱜᱼᱟ᱾ ᱫᱷᱚᱨᱚᱢ ᱫᱚ ᱚᱲᱟᱜ ᱨᱮᱠᱚ ᱯᱟᱞᱚᱱᱟ, ᱦᱮᱸ, ᱵᱚᱸᱜᱟ ᱵᱩᱨᱩᱭᱟᱠᱚ, ᱚᱱᱟ ᱠᱚᱫᱚ ᱫᱷᱚᱨᱚᱢ ᱠᱚ ᱢᱮᱛᱟᱜᱼᱟ᱾ ᱦᱮᱸ, ᱥᱟᱱᱟᱢ ᱠᱚᱜᱮ ᱱᱟᱯᱟᱭ ᱛᱟᱦᱮᱱ ᱯᱮ᱾ ᱱᱤᱭᱟᱹ ᱠᱚ ᱢᱮᱱ ᱠᱟᱛᱮ ᱜᱮ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱪᱮᱱᱮᱞ ᱯᱟᱦᱴᱟ ᱥᱮᱱ ᱠᱷᱚᱱ ᱟᱨ ᱥᱟᱹᱨᱤ ᱫᱷᱚᱨᱚᱢ ᱫᱷᱚᱨᱚᱢ ᱥᱟᱹᱨᱤ ᱯᱷᱮᱥᱵᱩᱠ ᱯᱮᱡᱽ ᱞᱟᱭᱤᱵᱷ ᱯᱟᱦᱴᱟ ᱥᱮᱱ ᱠᱷᱚᱱ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ ᱱᱤᱭᱟᱹ ᱠᱚ ᱠᱷᱚᱵᱚᱨ ᱫᱚ ᱱᱮᱰᱮ ᱜᱤᱧ ᱢᱩᱪᱟᱹᱫ ᱠᱮᱫᱟ᱾ ᱥᱮᱸᱜᱮᱞ ᱚᱵᱷᱤᱡᱟᱱ ᱨᱮᱱ ᱠᱚᱲᱟ ᱠᱚ, ᱟᱸᱡᱚᱢ ᱯᱮ, ᱟᱯᱮ ᱵᱚᱨᱚ ᱯᱟᱛᱟ ᱨᱮ ᱡᱟᱦᱟᱸ ᱯᱮ ᱠᱟᱹᱢᱤ ᱠᱟᱫᱟ, ᱚᱱᱟ ᱫᱚ ᱟᱹᱰᱤ ᱢᱟᱨᱟᱝ ᱵᱟᱹᱲᱤᱡ ᱯᱮ ᱠᱟᱹᱢᱤ ᱠᱟᱫᱟ᱾ ᱠᱳᱨᱴ ᱨᱮ ᱚᱵᱚᱢᱟᱱᱚᱱᱟ ᱞᱮᱠᱟᱱᱟᱜ ᱯᱮ ᱠᱟᱹᱢᱤ ᱠᱟᱫᱟ᱾ ᱛᱚ ᱱᱚᱣᱟ ᱵᱟᱝ ᱫᱚ ᱟᱯᱮ ᱫᱚ ᱛᱷᱟᱱᱟ ᱨᱮᱱ ᱳᱥᱤᱭᱟᱜ ᱯᱟᱨᱢᱤᱥᱚᱱ ᱯᱮ ᱦᱟᱛᱟᱣ ᱟᱠᱟᱫ, ᱵᱟᱝ ᱫᱚ ᱯᱟᱛᱟ ᱠᱚᱢᱤᱴᱤᱭᱟᱜ ᱯᱟᱨᱢᱤᱥᱚᱱ ᱯᱮ ᱦᱟᱛᱟᱣ ᱟᱠᱟᱫ, ᱚᱠᱟ ᱯᱟᱨᱢᱤᱥᱚᱱ ᱜᱮ ᱵᱟᱯᱮ ᱦᱟᱛᱟᱣ ᱟᱠᱟᱫᱟ᱾ ᱛᱚ ᱟᱯᱮ ᱫᱚ ᱱᱚᱣᱟ ᱟᱹᱰᱤ ᱢᱟᱨᱟᱝ ᱵᱟᱹᱲᱤᱡ ᱯᱮ ᱠᱟᱹᱢᱤ ᱠᱟᱫᱟ᱾ ᱚᱱᱟᱛᱮ ᱟᱞᱮ ᱞᱮ ᱵᱤᱨᱳᱫᱷ ᱟᱠᱟᱫᱟ ᱟᱨ ᱵᱤᱨᱳᱫᱷ ᱠᱟᱛᱮ ᱚᱱᱟ ᱠᱚᱨᱮ ᱞᱮ ᱨᱮᱡ ᱟᱠᱟᱫ ᱯᱮᱭᱟ᱾ ᱚᱱᱟᱛᱮ ᱯᱮ ᱠᱮᱥ ᱠᱟᱫᱟ, ᱵᱷᱟᱹᱜᱤ ᱠᱟᱫᱟ ᱯᱮ᱾ ᱠᱮᱥ ᱫᱚ ᱱᱚᱝᱠᱟᱱ ᱡᱤᱱᱤᱥ ᱠᱟᱱᱟ, ᱥᱟᱹᱠᱷᱤ ᱯᱨᱚᱢᱟᱱ ᱮᱢᱚᱜ ᱦᱩᱭᱩᱜᱼᱟ᱾ ᱥᱟᱹᱠᱷᱤ ᱯᱨᱚᱢᱟᱱ ᱡᱩᱫᱤ ᱵᱟᱝ ᱯᱮ ᱮᱢ ᱫᱟᱲᱮᱭᱟᱜᱼᱟ, ᱛᱟᱦᱞᱮ ᱚᱱᱟ ᱠᱮᱥ ᱫᱚ ᱰᱷᱮᱨ ᱫᱤᱱ ᱫᱚ ᱵᱟᱝ ᱪᱟᱞᱟᱜᱼᱟ ᱟᱨ ᱟᱞᱮᱭᱟᱜ ᱥᱟᱡᱟ ᱦᱚᱸ ᱵᱟᱝ ᱦᱩᱭᱩᱜᱼᱟ᱾ ᱱᱚᱜᱼᱚᱭ ᱡᱟᱦᱟᱸ ᱠᱟᱹᱭ ᱠᱟᱱᱟ, ᱱᱚᱣᱟ ᱠᱟᱹᱭ ᱨᱮᱭᱟᱜ ᱫᱚ ᱠᱳᱱᱳ ᱥᱟᱡᱟ ᱫᱚ ᱵᱟᱝ ᱦᱩᱭᱩᱜᱼᱟ᱾ ᱡᱟᱦᱟᱸ ᱯᱮ ᱩᱫᱩᱜ ᱠᱟᱫᱟ ᱟᱞᱮᱭᱟᱜ ᱠᱟᱹᱭ, ᱚᱱᱟ ᱫᱚ ᱥᱟᱡᱟ ᱵᱟᱝ ᱦᱩᱭᱩᱜᱼᱟ᱾ ᱥᱟᱡᱟ ᱫᱚ ᱦᱩᱭᱩᱜᱼᱟ ᱚᱠᱟᱴᱟᱜ ᱨᱮ ᱡᱤᱱᱤᱥ ᱨᱮ, ᱦᱚᱲ ᱡᱩᱫᱤᱢ ᱜᱚᱡ ᱠᱟᱠᱚ ᱠᱷᱟᱱ ᱥᱮ ᱵᱤᱨ ᱨᱮᱱ ᱡᱚᱱᱛᱩ ᱡᱟᱱᱣᱟᱨ ᱜᱚᱡ ᱠᱟᱠᱚ ᱠᱷᱟᱱ, ᱚᱱᱟ ᱨᱮ ᱠᱮᱥ ᱢᱟᱢᱞᱟ ᱦᱩᱭ ᱫᱟᱲᱮᱭᱟᱜᱼᱟ ᱵᱷᱟᱹᱜᱤ ᱧᱚᱜ, ᱚᱱᱟ ᱨᱮ ᱥᱟᱡᱟ ᱦᱩᱭ ᱫᱟᱲᱮᱭᱟᱜᱼᱟ᱾ ᱢᱮᱱᱠᱷᱟᱱ ᱟᱯᱮ ᱡᱟᱦᱟᱸ ᱯᱮ ᱠᱮᱥ ᱠᱟᱫᱟ, ᱱᱚᱣᱟ ᱫᱚ ᱥᱩᱫᱷᱩ ᱦᱮᱨᱮᱥᱢᱮᱱᱴ ᱞᱟᱹᱜᱤᱫ᱾ ᱟᱨ ᱱᱚᱣᱟ ᱦᱮᱨᱮᱥᱢᱮᱱᱴ ᱫᱚ, ᱦᱮᱨᱮᱥᱢᱮᱱᱴ ᱞᱟᱹᱜᱤᱫ ᱛᱮ ᱠᱟᱹᱴᱤᱡ ᱞᱮ ᱦᱮᱨᱮᱥᱢᱮᱱᱴᱚᱜᱼᱟ, ᱤᱱᱟᱹᱜᱮ ᱡᱟ, ᱛᱟᱪᱷᱟᱲᱟ ᱫᱚ ᱪᱮᱫ ᱜᱮ ᱵᱟᱝ ᱦᱩᱭᱩᱜᱼᱟ᱾ ᱟᱨ ᱤᱱᱟᱹᱴᱩᱠᱩ ᱫᱤᱥᱟᱹ ᱫᱚᱦᱚ ᱠᱟᱜ ᱯᱮ, ᱟᱯᱮ ᱡᱩᱫᱤ ᱯᱮ ᱠᱮᱥᱟ, ᱟᱞᱮ ᱞᱮ ᱢᱟᱱᱟᱣ ᱦᱟᱛᱟᱣᱟ᱾ ᱟᱞᱮ ᱫᱚ ᱫᱚᱥᱟᱨ ᱫᱚ ᱵᱟᱞᱮ ᱠᱮᱥ ᱟᱯᱮᱭᱟ, ᱪᱮᱫᱟᱜ ᱥᱮ ᱫᱚᱥᱟᱨ ᱞᱮ ᱠᱮᱥ ᱞᱮᱠᱷᱟᱱ ᱥᱟᱹᱠᱷᱤ ᱟᱨ ᱯᱨᱚᱢᱟᱱ ᱞᱟᱜᱟᱜᱼᱟ᱾ ᱛᱚ ᱥᱟᱹᱠᱷᱤ ᱯᱨᱚᱢᱟᱱ ᱵᱟᱞᱮ ᱮᱢ ᱫᱟᱲᱮᱭᱟᱜᱼᱟ, ᱟᱨ ᱞᱮ ᱦᱟᱨᱟᱜᱼᱟ ᱥᱮᱞᱮ ᱵᱷᱟᱜᱮᱲᱚᱜᱼᱟ ᱵᱤᱪᱟᱹᱨ ᱨᱮ᱾ ᱚᱱᱟ ᱦᱚᱛᱮᱡ ᱛᱮ ᱟᱯᱮ ᱯᱮ ᱠᱮᱥ ᱠᱟᱫᱟ, ᱵᱷᱟᱹᱜᱤ ᱜᱮ, ᱟᱯᱮ ᱫᱟᱲᱮᱜ ᱯᱮ, ᱱᱟᱯᱟᱭ ᱠᱟᱛᱷᱟ᱾ ᱢᱮᱱᱠᱷᱟᱱ ᱵᱟᱝ ᱯᱮ ᱫᱟᱲᱮᱜ ᱠᱷᱟᱱ, ᱩᱱ ᱫᱚ ᱟᱞᱮ ᱡᱟᱦᱟᱸ ᱛᱤᱱᱟᱹᱜ ᱠᱷᱚᱨᱪᱟ ᱟᱠᱟᱱ ᱛᱟᱞᱮᱭᱟ, ᱡᱚᱛᱚ ᱞᱮ ᱟᱹᱫᱟᱹᱭ ᱯᱮᱭᱟ᱾ ᱪᱮᱫ ᱞᱮᱠᱟ ᱞᱮ ᱟᱹᱫᱟᱹᱭ ᱯᱮᱭᱟ? ᱢᱟᱱᱦᱟᱹᱱᱤ ᱠᱮᱥ, ᱢᱟᱱᱦᱟᱹᱱᱤ ᱠᱮᱥ ᱞᱮ ᱴᱷᱩᱠᱟᱣ ᱟᱯᱮᱭᱟ᱾ ᱢᱟᱱᱦᱟᱹᱱᱤ ᱠᱮᱥ ᱫᱚ ᱵᱤᱱᱟᱹ ᱥᱟᱹᱠᱷᱤ ᱯᱨᱚᱢᱟᱱ ᱛᱮᱜᱮ ᱚᱱᱟ ᱫᱚ ᱠᱟᱨᱡᱚᱠᱚᱨᱚᱜᱼᱟ᱾ ᱟᱯᱮ ᱠᱮᱥ ᱮᱢ ᱤᱫᱤ ᱯᱮ, ᱟᱞᱮ ᱢᱟᱱᱦᱟᱹᱱᱤ ᱞᱮ ᱴᱷᱩᱠᱟᱣ ᱟᱯᱮᱭᱟ᱾ ᱤᱱᱟᱹᱴᱩᱠᱩ ᱫᱤᱥᱟᱹ ᱫᱚᱦᱚ ᱠᱟᱜ ᱯᱮ᱾ ᱟᱞᱮ ᱡᱩᱫᱤ 10,000 ᱴᱟᱠᱟ ᱠᱷᱚᱨᱪᱟᱜᱼᱟ, ᱚᱸᱰᱮ 1 ᱞᱟᱠᱷ ᱴᱟᱠᱟ ᱞᱮ ᱟᱹᱫᱟᱹᱭ ᱯᱮᱭᱟ᱾ ᱟᱨ 1 ᱞᱟᱠᱷ ᱡᱩᱫᱤ ᱠᱷᱚᱨᱪᱟ ᱟᱠᱟᱱ ᱛᱟᱞᱮ ᱠᱷᱟᱱ, ᱚᱸᱰᱮ ᱟᱯᱮ 10 ᱞᱟᱠᱷ ᱞᱮ ᱟᱹᱫᱟᱹᱭ ᱯᱮᱭᱟ, ᱢᱟᱱᱦᱟᱹᱱᱤ ᱠᱮᱥ ᱠᱟᱛᱮᱫ᱾ ᱤᱱᱟᱹ ᱡᱮᱱᱚ ᱩᱭᱦᱟᱹᱨ ᱛᱟᱦᱮᱱ ᱛᱟᱯᱮ ᱢᱟ᱾ ᱠᱮᱥ ᱠᱟᱫᱟ ᱯᱮ, ᱵᱷᱟᱹᱜᱤ ᱠᱟᱫᱟ ᱯᱮ, ᱛᱚ ᱤᱱᱟᱹ ᱡᱤᱱᱤᱥ ᱯᱮ ᱩᱭᱦᱟᱹᱨ ᱫᱚᱦᱚᱭᱟ᱾ ᱟᱨ ᱵᱟᱝᱠᱷᱟᱱ ᱫᱚ ᱞᱮᱲᱮ ᱵᱮᱲᱮ ᱠᱮᱥ ᱠᱟᱛᱮᱫ ᱫᱚ ᱠᱳᱱᱳ ᱞᱟᱵᱷ ᱵᱟᱹᱱᱩᱜ ᱛᱟᱯᱮᱭᱟ᱾ ᱚᱱᱟ ᱦᱚᱲ ᱩᱫᱩᱜ ᱞᱟᱹᱜᱤᱫ ᱛᱮᱫᱚ ᱡᱮ ᱩᱢᱩᱠ ᱢᱚᱦᱟᱫᱮᱵ ᱢᱟᱱᱰᱤ ᱞᱮ ᱠᱮᱥ ᱟᱫᱮᱭᱟ, ᱥᱩᱨᱡᱚ ᱢᱩᱨᱢᱩ ᱞᱮ ᱠᱮᱥ ᱟᱫᱮᱭᱟ, ᱟᱨ ᱩᱢᱩᱠ ᱞᱮ ᱠᱮᱥ ᱟᱫᱮᱭᱟ, ᱛᱩᱢᱩᱠ ᱞᱮ ᱠᱮᱥ ᱟᱫᱮᱭᱟ, ᱚᱱᱟ ᱠᱚᱫᱚ ᱯᱷᱟᱞᱛᱩ ᱡᱤᱱᱤᱥ ᱠᱟᱱ ᱛᱟᱯᱮᱭᱟ᱾ ᱵᱩᱡᱷᱟᱹᱣ ᱠᱮᱜᱼᱟ ᱯᱮ? ᱢᱟᱱᱦᱟᱹᱱᱤ ᱠᱮᱥ ᱞᱟᱹᱜᱤᱫ ᱛᱮᱭᱟᱨ ᱛᱟᱦᱮᱱ ᱯᱮ᱾ ᱮᱵᱚᱝ ᱱᱩᱭ ᱥᱟᱶᱛᱟ ᱵᱮᱱ ᱤᱭᱩᱴᱩᱵᱟᱨ, ᱩᱱᱤ ᱢᱮᱛᱟᱭ ᱯᱮ ᱢᱟᱱᱦᱟᱹᱱᱤ ᱠᱮᱥ ᱪᱮᱫ ᱠᱟᱱᱟ ᱡᱤᱱᱤᱥ ᱢᱮᱱᱛᱮ᱾ ᱚᱱᱛᱮ ᱴᱤᱵᱷᱤ ᱫᱤᱥᱚᱢ ᱢᱮᱱᱟᱭᱟ, ᱴᱤᱵᱷᱤ ᱫᱤᱥᱚᱢ ᱢᱮᱛᱟᱭ ᱯᱮ ᱦᱮᱨᱮᱞ, ᱡᱮ ᱢᱟᱱᱦᱟᱹᱱᱤ ᱠᱮᱥ ᱪᱮᱫ ᱠᱟᱱᱟ ᱢᱮᱱᱛᱮ᱾ ᱢᱟᱱᱦᱟᱹᱱᱤ ᱠᱮᱥ ᱯᱮ ᱵᱟᱲᱟᱭᱟ? ᱯᱤᱴᱷᱟᱹ ᱫᱚ ᱢᱤᱫ ᱫᱷᱟᱨᱮ ᱫᱚ ᱵᱟᱝ ᱤᱥᱤᱱᱚᱜᱼᱟ᱾ ᱯᱤᱴᱷᱟᱹ ᱫᱚ ᱵᱟᱨ ᱫᱷᱟᱨᱮ ᱩᱞᱴᱟᱹᱣᱟᱜ ᱦᱩᱭᱩᱜᱼᱟ, ᱯᱟᱞᱴᱤᱭᱟᱜ ᱦᱩᱭᱩᱜᱼᱟ, ᱛᱚᱵᱮ ᱟᱹᱱᱤᱡ ᱯᱤᱴᱷᱟᱹ ᱤᱥᱤᱱᱚᱜᱼᱟ᱾ ᱛᱚ ᱢᱤᱫ ᱫᱷᱟᱨᱮ ᱟᱯᱮ ᱯᱮ ᱪᱚᱸᱫᱟᱣ ᱠᱟᱫᱟ, ᱴᱷᱤᱠ ᱜᱮᱭᱟ, ᱡᱚᱠᱷᱚᱱ ᱟᱨ ᱢᱤᱫ ᱫᱷᱟᱨᱮ ᱯᱟᱞᱴᱤᱜᱼᱟ, ᱩᱱ ᱥᱚᱢᱚᱭ ᱯᱤᱴᱷᱟᱹ ᱤᱥᱤᱱᱚᱜᱼᱟ, ᱫᱤᱥᱟᱹ ᱫᱚᱦᱚ ᱠᱟᱜ ᱯᱮ᱾ ᱩᱱ ᱫᱚ ᱡᱟᱦᱟᱸ ᱛᱤᱱᱟᱹᱜ ᱯᱮ ᱵᱟᱸᱫᱤ ᱠᱟᱫᱟ, ᱢᱩᱨᱟᱹᱭ ᱠᱟᱫᱟ ᱯᱮ, ᱵᱮᱝᱠ ᱨᱮ, ᱚᱲᱟᱜ ᱵᱷᱤᱛᱟᱹᱨ ᱨᱮ, ᱡᱚᱛᱚ ᱞᱮ ᱚᱰᱚᱠ ᱛᱟᱯᱮᱭᱟ ᱢᱟᱱᱦᱟᱹᱱᱤ ᱠᱮᱥ ᱛᱮ᱾ ᱤᱱᱟᱹ ᱩᱭᱦᱟᱹᱨ ᱛᱟᱦᱮᱱ ᱛᱟᱯᱮ ᱢᱟ᱾ ᱢᱟ, ᱫᱤᱥᱟᱹᱣᱟᱫ ᱯᱮᱭᱟᱹᱧ, ᱤᱧ ᱜᱮ ᱴᱨᱟᱠ ᱰᱨᱟᱭᱵᱷᱟᱨ ᱫᱤᱥᱚᱢ ᱫᱟᱬᱟᱱ ᱟᱹᱲᱤᱭᱟᱹ᱾